ᱚᱱᱚᱞᱤᱭᱟᱹ ᱜᱳᱣᱩᱨ ᱪᱚᱱᱫᱨᱚ ᱢᱩᱨᱢᱩᱣᱟᱜ ᱚᱞ ᱵᱟᱨ ᱴᱷᱚᱯ ᱢᱮᱫ ᱫᱟᱜ᱾ ᱦᱟᱱᱛᱮ ᱱᱟᱛᱮ ᱠᱚᱭᱚᱜ ᱟᱨ ᱪᱟᱢᱟᱞ ᱪᱩᱢᱩᱞ ᱛᱟᱲᱟᱢ ᱟᱛᱮ ᱥᱟᱫᱽᱨᱤ ᱫᱚ ᱜᱷᱟᱴ ᱨᱮ ᱠᱟᱸᱰᱟ ᱫᱚᱦᱚ ᱠᱟᱛᱮ ᱵᱚᱞᱚᱭᱮᱱᱟᱭ ᱥᱩᱨ ᱨᱮ ᱢᱮᱱᱟᱜ ᱢᱩᱨᱩᱫ ᱜᱟᱡᱟᱲ ᱨᱮ᱾ ᱛᱳᱯᱳ ᱠᱟᱛᱮ ᱤᱱᱟᱹ ᱦᱚᱨ ᱛᱮᱜᱮ ᱥᱩᱨᱩᱡᱽᱢᱩᱱᱤ, ᱢᱟᱞᱚᱛᱤ ᱮᱢᱟᱱ ᱫᱚᱠᱚ ᱦᱤᱡᱩᱜ ᱠᱟᱱ ᱛᱟᱦᱮᱸᱫ᱾ ᱪᱤᱠᱟᱹ ᱪᱚ ᱠᱚᱭᱚᱜ ᱠᱟᱛᱮ ᱠᱚ ᱧᱮᱞ ᱧᱟᱢ ᱠᱮᱫᱮᱭᱟ᱾ ᱵᱟᱵᱮᱨ ᱥᱟᱵ ᱠᱟᱛᱮ ᱫᱟᱨᱮᱭ ᱫᱮᱡᱚᱜ ᱠᱟᱱᱟ᱾ ᱦᱩᱫᱤᱥ ᱛᱤᱭᱳᱜ ᱠᱟᱛᱮ ᱠᱚ ᱫᱟᱹᱲ ᱥᱩᱨᱮᱱᱛᱮ ᱢᱮᱱ ᱵᱩᱡᱷᱟᱹᱣ ᱠᱟᱛᱮ ᱚᱲᱟᱜ ᱠᱚ ᱨᱩᱣᱟᱹᱲ ᱟᱹᱜᱩ ᱠᱮᱫᱮᱭᱟ᱾ ᱚᱲᱟᱜ ᱨᱮ ᱟᱹᱜᱩ ᱛᱚᱨᱟ ᱢᱟ ᱫᱟᱜ ᱨᱮ ᱰᱤᱵᱟᱹ ᱥᱩᱱᱩᱢ ᱪᱷᱤᱴᱠᱟᱹᱣᱟᱫ ᱞᱮᱠᱟ ᱜᱚᱴᱟ ᱟᱛᱚ ᱠᱷᱚᱵᱚᱨ ᱫᱚ ᱯᱟᱥᱱᱟᱣ ᱜᱚᱫ ᱮᱱᱟ᱾ ᱧᱮᱞ ᱟᱠᱟᱫᱮ ᱦᱚᱲ ᱦᱚᱸ ᱥᱟᱫᱽᱨᱤ ᱧᱮᱧᱮᱞ ᱠᱚ ᱦᱤᱡᱩᱜ ᱠᱟᱱᱟ, ᱵᱟᱝ ᱫᱚ ᱜᱚᱡ ᱠᱟᱛᱮᱭ ᱵᱟᱧᱪᱟᱣ ᱨᱩᱣᱟᱹᱲᱮᱱ ᱛᱮ ᱫᱚᱦᱲᱟ ᱧᱮᱧᱮᱞ ᱥᱟᱱᱟᱭᱮᱫ ᱠᱚ, ᱵᱟᱝ ᱫᱚ ᱟᱡᱛᱮ ᱜᱚᱡ ᱫᱟᱲᱮᱭᱟᱜ ᱨᱮᱭᱟᱜ ᱥᱟᱦᱚᱥ ᱧᱮᱞ ᱠᱟᱛᱮ᱾ ᱟᱛᱳ ᱨᱮᱱ ᱡᱚᱛᱚ ᱦᱚᱲᱟᱜ ᱨᱚᱲ ᱜᱮ ᱡᱮᱢᱚᱱ ᱵᱟᱭ ᱧᱚᱜ ᱮᱱᱟ᱾ ᱯᱮᱭᱟ ᱯᱚᱱᱭᱟ ᱵᱩᱲᱦᱤ ᱦᱚᱲᱟᱜ ᱢᱟ ᱟᱨᱦᱚᱸ ᱵᱟᱭ ᱧᱚᱜ ᱮᱱ, ᱠᱷᱟᱯᱟᱭ ᱠᱷᱚᱯᱚᱭ ᱜᱮ ᱢᱮᱱ ᱜᱟᱱᱚᱜᱼᱟ᱾ ᱟᱨ ᱩᱱᱠᱩ ᱜᱮ ᱥᱟᱫᱽᱨᱤ ᱫᱚ ᱵᱤᱥᱤ ᱠᱚ ᱢᱮᱛᱟᱭ ᱠᱟᱱᱟ, "ᱮᱛᱮ ᱵᱟᱹᱦᱩ, ᱪᱮᱫᱟᱜ ᱟᱵᱮᱱ ᱫᱚ ᱱᱚᱝᱠᱟᱱ ᱠᱟᱹᱢᱤ ᱨᱮᱵᱮᱱ ᱞᱟᱦᱟᱭᱮᱱᱟ? ᱵᱟᱰᱟᱭᱟᱵᱮᱱ, ᱱᱤᱛᱚᱜ ᱫᱚ ᱩᱱᱤ ᱵᱚᱸᱜᱟ ᱡᱟᱹᱯᱤᱫ ᱵᱟᱭ ᱡᱟᱹᱯᱤᱫ ᱦᱚᱪᱚ ᱟᱵᱮᱱᱟ᱾ ᱧᱤᱫᱟᱹᱭ ᱦᱤᱡᱩᱜᱼᱟ ᱵᱮᱨᱮᱫ ᱤᱫᱤ ᱞᱟᱹᱜᱤᱫ᱾ ᱟᱵᱮᱱ ᱦᱚᱸ ᱪᱟᱞᱟᱜ ᱜᱮ ᱥᱟᱱᱟ ᱵᱮᱱᱟ᱾ ᱮᱠᱫᱚᱢ ᱵᱟᱭ ᱟᱲᱟᱜ ᱵᱮᱱᱟ ᱵᱟᱹᱦᱩ, ᱪᱮᱫᱟᱜ ᱪᱚ ᱱᱚᱝᱠᱟᱱ ᱦᱚᱨ ᱛᱮᱵᱮᱱ ᱛᱟᱲᱟᱢ ᱠᱮᱫ᱾ ᱵᱟᱝ ᱤᱫᱤ ᱫᱷᱟᱹᱵᱤᱡ ᱫᱚ ᱩᱱᱤ ᱵᱚᱸᱜᱟ ᱥᱟᱱᱛᱤ ᱜᱮ ᱵᱟᱭ ᱥᱟᱱᱛᱤᱜᱼᱟ᱾" ᱩᱱ ᱜᱷᱟᱹᱲᱤᱡ ᱫᱚ ᱥᱟᱫᱽᱨᱤᱭᱟᱜ ᱦᱚᱲᱢᱚ ᱨᱮ ᱩᱱᱟᱹᱜ ᱵᱚᱛᱚᱨ ᱫᱚ ᱵᱟᱝ ᱛᱟᱦᱮᱸ ᱠᱟᱱᱟ, ᱢᱮᱱᱠᱷᱟᱱ ᱱᱩᱠᱩ ᱵᱩᱲᱦᱤ ᱦᱚᱲ ᱮᱢᱚᱱ ᱵᱚᱛᱚᱨ ᱥᱟᱞᱟᱜ ᱠᱷᱟᱯᱟᱭ ᱠᱷᱚᱯᱚᱭ ᱠᱚ ᱜᱟᱞᱢᱟᱨᱟᱣ ᱟᱫᱮᱭᱟ ᱠᱷᱟᱱ ᱦᱚᱲᱢᱚ ᱨᱮ ᱟᱹᱰᱤ ᱡᱳᱨ ᱫᱷᱟᱫᱚᱥ ᱵᱚᱞᱚ ᱟᱫᱮᱭᱟ᱾ ᱥᱟᱹᱨᱤᱜᱮ, ᱱᱤᱛᱚᱜ ᱫᱚ ᱮᱠᱞᱟ ᱛᱟᱦᱮᱱ ᱡᱚᱠᱷᱮᱡ ᱫᱚ ᱪᱤᱞᱤ ᱠᱚ ᱠᱚᱭᱚᱜ ᱟᱭ ᱠᱟᱱ ᱛᱟᱱᱟᱜ ᱞᱮᱠᱟᱭ ᱵᱩᱡᱷᱟᱹᱣ ᱮᱫᱟ᱾ ᱟᱨᱦᱚᱸ ᱠᱚ ᱢᱮᱱ ᱠᱮᱫᱟ, "ᱚᱠᱟᱭᱮᱱᱟ ᱚᱱᱟ ᱵᱟᱵᱮᱨ? ᱚᱱᱟ ᱵᱟᱵᱮᱨ ᱨᱮᱦᱚᱸ ᱵᱚᱸᱜᱟ ᱫᱚᱭ ᱞᱟᱴᱷᱟ ᱛᱟᱦᱮᱱ ᱜᱮᱭᱟ᱾ ᱚᱱᱟ ᱫᱚ ᱫᱮᱱ ᱨᱟᱯᱟᱜ ᱜᱤᱰᱤ ᱦᱩᱭᱩᱜᱼᱟ᱾ ᱡᱟᱦᱟᱸᱭ ᱠᱚᱲᱟ ᱜᱤᱫᱽᱨᱟᱹ ᱚᱱᱟ ᱵᱟᱵᱮᱨᱮ ᱫᱚᱦᱚ ᱞᱮᱫᱟ, ᱠᱟᱛᱷᱟ ᱟᱸᱡᱚᱢ ᱛᱚᱨᱟ ᱢᱟ ᱛᱤ ᱡᱟᱸᱜᱟ ᱜᱮ ᱞᱟᱠᱟᱲ ᱞᱩᱠᱩᱲᱚᱜ ᱠᱟᱱ ᱛᱟᱭ᱾ ᱮᱱ ᱨᱮᱦᱚᱸ ᱟᱪᱠᱟ ᱥᱩᱢ ᱠᱟᱛᱮ ᱚᱲᱟᱜ ᱠᱚᱪᱟ ᱠᱷᱚᱱ ᱨᱟᱪᱟ ᱥᱮᱫ ᱮ ᱪᱟᱯᱟᱫ ᱩᱰᱩᱠ ᱜᱚᱫ ᱠᱟᱜ ᱛᱮ ᱜᱩᱨᱤᱡ ᱮᱢᱟᱱ ᱛᱮ ᱛᱤ ᱜᱷᱟᱥᱟᱣ ᱠᱟᱛᱮᱭ ᱟᱹᱨᱩᱵ ᱴᱟᱺᱰᱤ ᱠᱮᱫ ᱨᱮᱦᱚᱸ ᱢᱚᱱᱮ ᱫᱚ ᱡᱟᱹᱱᱤᱡ ᱵᱟᱝ ᱟᱹᱨᱩᱵ ᱴᱟᱺᱰᱤ ᱞᱮᱱ ᱛᱟᱭᱟ᱾ ᱱᱤᱛᱚᱜ ᱫᱚ ᱵᱟᱝᱢᱟ ᱚᱱᱟ ᱨᱮᱭᱟᱜ ᱱᱮᱭᱟᱢ ᱞᱮᱠᱟ ᱛᱮᱜᱮ ᱨᱟᱯᱟᱜ ᱜᱤᱰᱤ ᱠᱟᱜ ᱨᱮᱭᱟᱜ ᱠᱚ ᱥᱟᱹᱦᱤ ᱡᱩᱦᱤ ᱠᱮᱫᱟ᱾ ᱮᱱ ᱨᱮᱦᱚᱸ ᱚᱲᱟᱜ ᱦᱚᱲᱟᱜ ᱫᱚ ᱚᱠᱟ ᱞᱮᱠᱟ ᱪᱚᱝ, ᱢᱮᱱᱠᱷᱟᱱ ᱟᱛᱳ ᱦᱚᱲᱟᱜ ᱢᱚᱱᱮ ᱫᱚ ᱵᱟᱝ ᱫᱷᱤᱨᱯᱩᱨ ᱞᱮᱱᱟ᱾ ᱥᱟᱫᱽᱨᱤᱭᱟᱜ ᱦᱚᱸ ᱞᱟᱦᱟ ᱠᱷᱚᱱ ᱫᱚ ᱵᱮᱣᱦᱟᱨ ᱠᱚ, ᱨᱚᱲ ᱠᱚ ᱡᱩᱫᱟᱹ ᱧᱚᱜ ᱟᱠᱟᱱ ᱛᱮ ᱧᱮᱞ ᱛᱮᱦᱚᱸ ᱢᱤᱫ ᱵᱟᱨ ᱫᱚ ᱮᱴᱟᱜ ᱧᱚᱜ ᱜᱮᱠᱚ ᱧᱮᱞᱮ ᱠᱟᱱᱟ᱾ ᱚᱱᱠᱟᱱ ᱦᱚᱲ ᱜᱮ ᱥᱟᱫᱽᱨᱤ ᱴᱷᱮᱱ ᱫᱚ ᱵᱚᱸᱜᱟ ᱢᱮᱱᱟᱭ ᱞᱮᱠᱟ ᱜᱮᱠᱚ ᱵᱩᱡᱽ ᱮᱫᱟ᱾ ᱚᱱᱟᱛᱮ ᱵᱚᱸᱜᱟ ᱫᱚ ᱚᱡᱷᱟ ᱟᱹᱜᱩ ᱠᱟᱛᱮ ᱪᱷᱟᱰᱟᱣ ᱜᱤᱰᱤ ᱠᱟᱭ ᱨᱮᱭᱟᱜ ᱯᱚᱨᱟᱢᱚᱨᱥᱚ ᱥᱟᱫᱽᱨᱤ ᱡᱟᱶᱟᱭ ᱨᱚᱫᱷᱚᱱ ᱵᱟᱹᱵᱩ ᱫᱚᱠᱚ ᱮᱢᱟᱫᱮᱭᱟ᱾ ᱥᱟᱱᱟᱢ ᱦᱚᱲᱟᱜ ᱢᱚᱱᱮ ᱡᱤᱣᱤ ᱵᱷᱟᱜᱮᱜ ᱞᱟᱹᱜᱤᱫ ᱟᱨ ᱯᱟᱪᱮ ᱥᱟᱫᱽᱨᱤᱭᱟᱜ ᱦᱚᱲᱢᱚ ᱥᱩᱫᱷᱩ ᱩᱛᱟᱹᱨᱚᱜ, ᱱᱚᱣᱟ ᱞᱟᱹᱜᱤᱫ ᱢᱤᱫᱴᱟᱝ ᱫᱤᱱ ᱠᱷᱮᱱ ᱠᱟᱛᱮ ᱚᱡᱷᱟ ᱫᱚᱠᱚ ᱟᱹᱜᱩ ᱠᱮᱫᱮᱭᱟ᱾ ᱱᱚᱛᱮ ᱵᱚᱸᱜᱟ ᱩᱰᱩᱠ ᱨᱮᱭᱟᱜ ᱫᱤᱱ ᱫᱚ ᱥᱟᱫᱽᱨᱤ ᱮᱸᱜᱟᱛ ᱟᱯᱟᱛ ᱦᱚᱸᱠᱚ ᱵᱟᱲᱟᱭ ᱦᱚᱪᱚ ᱠᱮᱫ ᱠᱚᱣᱟ᱾ ᱴᱚᱞᱟ ᱯᱟᱲᱟ ᱧᱚᱜ ᱜᱮᱭᱟ ᱠᱚ᱾ ᱨᱚᱫᱷᱚᱱ ᱟᱡ ᱢᱟᱨᱟᱝᱵᱟ ᱦᱚᱯᱚᱱ ᱥᱤᱠᱢᱟᱹᱞ ᱫᱚ ᱠᱤᱱᱛᱷᱚᱨ ᱱᱮ ᱦᱟᱨᱟᱜ ᱠᱚᱲᱟ ᱜᱤᱫᱽᱨᱟᱹ ᱨᱮᱦᱚᱸ ᱟᱛᱳ ᱦᱚᱲᱟᱜ ᱱᱚᱣᱟ ᱠᱟᱹᱢᱤ ᱫᱚ ᱴᱷᱤᱠ ᱥᱟᱺᱦᱤᱡ ᱵᱟᱭ ᱟᱹᱭᱠᱟᱹᱣ ᱮᱫᱟ᱾ ᱮᱱᱛᱮᱫ ᱟᱡ ᱦᱤᱞᱤ ᱥᱟᱫᱽᱨᱤ ᱱᱩᱱᱟᱹᱜ ᱵᱷᱟᱜᱮ ᱦᱚᱲ, ᱱᱟᱱᱟᱥ ᱛᱟᱱᱟᱥᱮ ᱫᱚ ᱪᱮᱫ ᱞᱮᱠᱟ ᱪᱚᱭ ᱵᱩᱡᱷᱟᱹᱣ ᱮᱫᱟ᱾ ᱤᱨᱤᱞ ᱠᱚᱲᱟ ᱢᱮᱱ ᱛᱮᱫᱚ ᱵᱟᱝ, ᱥᱟᱱᱟᱢ ᱦᱚᱲ ᱥᱟᱶᱜᱮ ᱟᱹᱰᱤ ᱢᱚᱡᱽ ᱵᱮᱣᱦᱟᱨ ᱛᱟᱭ ᱫᱚ᱾ ᱥᱤᱠᱢᱟᱞ ᱫᱚ ᱟᱛᱳ ᱨᱮᱱ ᱢᱤᱫ ᱟᱹᱰᱤ ᱥᱟᱦᱚᱥ ᱟᱨ ᱵᱩᱫᱟᱱ ᱯᱟᱲᱦᱟᱜ ᱠᱚᱲᱟ ᱜᱤᱫᱽᱨᱟᱹ ᱠᱟᱱᱟᱭ᱾ ᱵᱚᱸᱜᱟ ᱩᱫᱩᱜ ᱦᱤᱞᱳᱜ ᱥᱟᱫᱽᱨᱤ ᱟᱡ ᱵᱟ ᱟᱨ ᱟᱛᱳ ᱨᱮᱱ ᱢᱤᱫ ᱦᱚᱲ ᱫᱚ ᱚᱠᱛᱚ ᱞᱟᱦᱟ ᱨᱮᱜᱮ ᱠᱤᱱ ᱥᱮᱴᱮᱨ ᱟᱠᱟᱱᱟ᱾ ᱚᱡᱷᱟ ᱟᱭᱟᱜ ᱠᱟᱹᱢᱤ ᱫᱚᱭ ᱮᱦᱚᱵ ᱠᱮᱫ ᱛᱟᱭᱟ᱾ ᱟᱛᱳ ᱥᱳᱞᱳ ᱟᱱᱟ ᱜᱟᱹᱨᱩᱢ ᱜᱟᱹᱨᱩᱢ ᱨᱟᱪᱟ ᱯᱮᱨᱮᱡ ᱠᱚ ᱫᱩᱲᱩᱵ ᱡᱟᱣᱨᱟ ᱟᱠᱟᱱᱟ᱾ ᱚᱡᱷᱟ ᱫᱚ ᱫᱚ ᱵᱟᱹᱴᱤ ᱨᱮᱭᱟᱜ ᱵᱟᱹᱞᱤ ᱟᱨ ᱵᱟᱨ ᱥᱮᱫᱟᱜ ᱫᱩᱞ ᱢᱤᱫᱚᱜ ᱴᱷᱮᱱᱟᱜ ᱫᱟᱜ ᱟᱹᱜᱩᱭ ᱢᱮᱛᱟᱜ ᱠᱚᱣᱟ᱾ ᱢᱮᱱᱠᱷᱟᱱ ᱟᱛᱳ ᱨᱮᱱ ᱚᱠᱚᱭ ᱦᱚᱸ ᱵᱚᱛᱚᱨ ᱛᱮ ᱵᱟᱦᱨᱮ ᱪᱟᱞᱟᱜ ᱵᱟᱝ ᱠᱚ ᱨᱮᱵᱮᱱ ᱠᱟᱱᱛᱮ ᱚᱱᱟ ᱠᱚᱫᱚ ᱥᱤᱠᱢᱟᱞ ᱜᱮᱭ ᱡᱚᱦᱲᱟ ᱟᱹᱜᱩ ᱠᱮᱫᱟ᱾ ᱚᱡᱷᱟ ᱦᱚᱸ ᱥᱟᱫᱽᱨᱤ ᱨᱩᱠᱷᱟᱹᱛᱮ ᱟᱨ ᱱᱟᱲᱠᱟ ᱠᱟᱛᱮ ᱱᱚᱝᱠᱟ ᱵᱚᱦᱚᱜ ᱩᱵ ᱮ ᱫᱷᱟᱹᱨᱤ ᱫᱷᱟᱢᱯᱤᱞ ᱦᱚᱪᱚ ᱟᱠᱟᱫᱮᱭᱟ, ᱩᱱᱤ ᱧᱮᱞ ᱛᱮᱜᱮ ᱟᱭᱢᱟ ᱦᱚᱲ ᱵᱚᱛᱚᱨ ᱠᱚ ᱵᱩᱡᱷᱟᱹᱣ ᱮᱫᱟ᱾ ᱟᱫᱷᱮᱠ ᱠᱚᱫᱚ ᱯᱮᱦᱞᱟᱝ ᱵᱮᱜᱚᱨ ᱡᱳᱨ ᱛᱮ ᱵᱟᱝ ᱠᱚ ᱠᱚᱭᱚᱜ ᱫᱟᱲᱮᱭᱟᱭ ᱠᱟᱱᱟ᱾ ᱟᱫᱷᱮᱠ ᱠᱚᱫᱚ ᱠᱚ ᱢᱚᱱᱮᱭᱮᱫᱟ ᱥᱟᱫᱽᱨᱤ ᱧᱮᱞ ᱠᱟᱛᱮ ᱵᱟᱝᱢᱟ ᱵᱚᱸᱜᱟ ᱩᱰᱩᱠ ᱫᱚ ᱴᱷᱤᱠ ᱜᱮ ᱡᱟᱹᱨᱩᱲ ᱛᱟᱦᱮᱸ ᱠᱟᱱᱟ᱾ ᱱᱤᱛᱚᱜ ᱢᱚᱱᱮ ᱦᱩᱭᱩᱜ ᱠᱟᱱᱟ ᱡᱟᱣᱨᱟ ᱟᱠᱟᱱ ᱦᱚᱲᱟᱜ ᱫᱚ ᱥᱟᱦᱮᱫ ᱪᱷᱟᱰᱟ ᱢᱚᱪᱟ ᱠᱷᱚᱱ ᱫᱚ ᱪᱮᱫ ᱦᱚᱸ ᱵᱟᱝ ᱩᱰᱩᱠᱚᱜ ᱠᱟᱱᱟ᱾ ᱚᱡᱷᱟ ᱜᱮᱠᱚ ᱠᱚᱭᱚᱜ ᱩᱨᱤᱡ ᱟᱠᱟᱫᱮᱭᱟ ᱪᱮᱫ ᱞᱮᱠᱟ ᱠᱟᱛᱮ ᱵᱚᱸᱜᱟᱭ ᱪᱷᱟᱰᱟᱣᱮ ᱠᱟᱱᱟ᱾ ᱞᱟᱦᱟ ᱛᱮᱱᱟᱜ ᱠᱟᱹᱢᱤ ᱠᱚ ᱪᱩᱠᱟᱹᱣ ᱠᱟᱛᱮ ᱮᱦᱚᱵ ᱠᱮᱫᱟᱭ ᱢᱟᱱᱛᱟᱨ᱾ ᱮᱢᱚᱱ ᱟᱪᱠᱟ ᱟᱪᱠᱟ ᱢᱤᱢᱤᱫ ᱜᱚᱴᱟᱝ ᱠᱟᱹᱢᱤ, ᱠᱚᱭᱚᱜ ᱟᱨ ᱠᱟᱭᱫᱟᱭ ᱩᱫᱩᱜ ᱮᱫᱟ᱾ ᱥᱟᱫᱽᱨᱤ ᱢᱟ ᱦᱮᱸ ᱜᱮ ᱫᱩᱲᱩᱵ ᱟᱠᱟᱱ ᱯᱚᱪᱨᱟ ᱧᱚᱜ ᱦᱚᱲ ᱫᱚᱠᱚ ᱪᱮᱦᱠᱟᱣ ᱜᱚᱫᱚᱜ ᱠᱟᱱᱟ᱾ ᱱᱤᱛᱚᱜ ᱥᱟᱫᱽᱨᱤ ᱟᱪᱠᱟ ᱚᱛ ᱪᱟᱯᱨᱟᱣ ᱠᱟᱛᱮᱭ ᱢᱮᱛᱟᱭ ᱠᱟᱱᱟ, "ᱞᱟᱹᱭ ᱢᱮ ᱵᱚᱸᱜᱟ ᱟᱭᱳ, ᱚᱠᱚᱭᱮᱢ ᱡᱚᱢᱮᱭᱟ? ᱞᱟᱹᱭ ᱢᱮ, ᱞᱟᱹᱭ ᱢᱮ, ᱚᱠᱚᱭᱮᱢ ᱡᱚᱢᱮᱭᱟ?" ᱥᱟᱫᱽᱨᱤ ᱫᱚ ᱪᱮᱫ ᱦᱚᱸ ᱵᱟᱭ ᱵᱩᱡᱽ ᱫᱟᱲᱮᱭᱟᱜ ᱠᱟᱱᱛᱮ ᱟᱸᱰᱟᱨ ᱩᱸᱰᱩᱨᱮ ᱠᱚᱭᱚᱜ ᱵᱟᱲᱟ ᱠᱮᱫᱟ ᱵᱚᱛᱚᱨ ᱥᱟᱛᱞᱟ᱾ ᱧᱮᱧᱮᱞ ᱠᱚ ᱵᱷᱤᱛᱨᱤ ᱨᱮ ᱡᱟᱦᱟᱸᱭ ᱠᱚ ᱩᱱ ᱫᱷᱟᱹᱵᱤᱡ ᱵᱟᱝ ᱠᱚ ᱵᱚᱛᱚᱨ ᱟᱠᱟᱱᱟ, ᱩᱱᱠᱩ ᱦᱚᱸ ᱱᱤᱛᱚᱜ ᱫᱚᱠᱚ ᱵᱚᱛᱚᱨᱚᱜ ᱠᱟᱱᱟ᱾ ᱪᱮᱫᱟᱜ ᱥᱮ ᱢᱚᱱᱮ ᱦᱩᱭᱩᱜ ᱠᱟᱱᱟ ᱟᱠᱚ ᱜᱮᱭ ᱠᱚᱭᱚᱜ ᱮᱫ ᱠᱚ ᱟᱨ ᱚᱠᱚᱭ ᱪᱚ ᱱᱟᱦᱟᱜ ᱮ ᱞᱟᱹᱭ ᱠᱚᱣᱟ᱾ ᱥᱟᱫᱽᱨᱤ ᱢᱟ ᱪᱮᱫ ᱦᱚᱸ ᱵᱟᱭ ᱵᱩᱡᱽ ᱫᱟᱲᱮᱭᱟᱜ ᱠᱟᱱᱛᱮ ᱟᱸᱰᱟᱨ ᱩᱸᱰᱩᱨᱮ ᱠᱚᱭᱚᱜ ᱵᱟᱲᱟᱭᱮᱫ ᱡᱚᱠᱷᱟᱱ ᱜᱮ ᱟᱪᱠᱟ ᱟᱨᱦᱚᱸ ᱚᱛ ᱪᱟᱯᱲᱟᱣ ᱠᱟᱛᱮ ᱡᱳᱨ ᱛᱮ ᱚᱡᱷᱟᱭ ᱢᱮᱱ ᱠᱮᱫᱟ, "ᱞᱟᱹᱭ ᱢᱮ, ᱵᱟᱯᱠᱮ ᱠᱷᱟᱵᱚ, ᱵᱟᱵᱟᱢ ᱡᱚᱢᱮᱭᱟ?" ᱥᱟᱫᱽᱨᱤᱭ ᱵᱩᱡᱽ ᱠᱮᱫᱟ ᱚᱡᱷᱟᱣᱟᱜ ᱟᱹᱨᱤ ᱞᱮᱠᱟᱛᱮ ᱱᱚᱣᱟ ᱫᱚᱭ ᱢᱮᱱ ᱦᱚᱪᱚᱧ ᱠᱟᱱᱟ᱾ ᱠᱷᱟᱱ ᱥᱟᱫᱽᱨᱤ ᱫᱚ ᱟᱪᱠᱟᱭ ᱢᱮᱱ ᱜᱚᱫ ᱠᱟᱫᱟ, "ᱵᱟᱯᱠᱮ ᱠᱷᱟᱵᱚ, ᱵᱟᱵᱟᱧ ᱡᱚᱢᱮᱭᱟ᱾" ᱥᱟᱫᱽᱨᱤ ᱟᱡ ᱵᱟ ᱯᱮᱥᱟᱨ ᱨᱩᱜᱤ ᱦᱟᱲᱟᱢ ᱦᱚᱲ ᱫᱚ ᱥᱩᱨ ᱨᱮᱜᱮᱭ ᱫᱩᱲᱩᱵ ᱟᱠᱟᱱ ᱛᱟᱦᱮᱸᱫ᱾ ᱟᱪᱠᱟ ᱟᱸᱡᱚᱢ ᱠᱟᱛᱮ ᱮᱢᱚᱱ ᱫᱷᱟᱫᱚᱥ ᱨᱮᱭᱟᱜ ᱫᱷᱟᱠᱠᱟ ᱵᱚᱞᱚ ᱟᱫᱮᱭᱟ, ᱟᱪᱠᱟ ᱯᱮᱥᱟᱨ ᱪᱚᱲᱟᱭᱮᱱᱛᱮ ᱯᱷᱤᱴ ᱫᱤᱥᱟᱹ ᱟᱫ ᱠᱟᱛᱮᱭ ᱩᱞᱴᱟᱹᱣ ᱩᱛᱟᱹᱨ ᱮᱱᱟ᱾ ᱪᱮᱠᱟᱭᱮᱱᱟᱭ, ᱪᱮᱠᱟᱭᱮᱱᱟᱭ ᱢᱮᱱ ᱠᱟᱛᱮ ᱢᱤᱫ ᱵᱟᱨ ᱦᱚᱲ ᱫᱚᱠᱚ ᱜᱳᱞᱢᱟᱞ ᱜᱚᱫ ᱠᱮᱫᱟ᱾ ᱚᱡᱷᱟᱭ ᱢᱮᱱ ᱠᱮᱫᱟ, "ᱟᱦᱟ, ᱟᱯᱮ ᱫᱚ ᱛᱷᱤᱨᱚᱜ ᱯᱮ, ᱱᱩᱭ ᱫᱚ ᱵᱟᱭ ᱪᱤᱠᱟᱹᱜᱼᱟ, ᱵᱮᱥᱚᱜᱼᱟᱭ, ᱟᱞᱚᱯᱮ ᱵᱷᱟᱵᱽᱱᱟᱜᱼᱟ, ᱤᱧ ᱛᱚ ᱢᱤᱱᱟᱹᱧᱟ᱾ ᱟᱯᱮ ᱫᱚ ᱢᱮᱫᱦᱟ ᱨᱮ ᱠᱟᱹᱴᱤᱡ ᱫᱟᱜ ᱟᱭ ᱯᱮ, ᱢᱟᱱᱛᱟᱨ ᱛᱮᱜᱮᱧ ᱵᱮᱨᱮᱫ ᱜᱚᱫ ᱠᱟᱭᱟ᱾" ᱢᱮᱱᱠᱷᱟᱱ ᱟᱭᱢᱟ ᱜᱷᱟᱹᱲᱤ ᱦᱩᱭᱮᱱ ᱨᱮᱦᱚᱸ ᱦᱟᱲᱟᱢᱟᱜ ᱚᱵᱚᱥᱛᱟ ᱵᱷᱟᱜᱮᱜ ᱠᱟᱱᱟ ᱢᱮᱱᱛᱮ ᱫᱚ ᱵᱟᱝ ᱵᱩᱡᱷᱟᱹᱜ ᱠᱟᱱ ᱠᱷᱟᱱ ᱥᱤᱜᱽᱢᱟᱞ ᱟᱨ ᱞᱩᱵᱤᱱ ᱫᱚ ᱰᱟᱠᱛᱟᱨ ᱟᱹᱜᱩ ᱨᱮᱭᱟᱜ ᱠᱤᱱ ᱩᱭᱦᱟᱹᱨ ᱵᱷᱟᱵᱽᱱᱟ ᱠᱮᱫ ᱛᱮ ᱪᱟᱞᱟᱣ ᱮᱱᱟ ᱠᱤᱱ ᱰᱟᱠᱛᱟᱨ ᱟᱹᱜᱩ᱾ ᱰᱟᱠᱛᱟᱨ ᱧᱮᱞ ᱵᱟᱲᱟ ᱠᱟᱛᱮᱭ ᱢᱮᱱ ᱠᱮᱫᱟ, "ᱱᱤᱛ ᱱᱩᱭᱟᱜ ᱡᱟ ᱦᱟᱞᱚᱛ, ᱤᱧ ᱫᱚ ᱚᱦᱚᱧ ᱵᱮᱥ ᱠᱮᱭᱟ᱾ ᱟᱹᱴᱩᱯᱟᱹᱴᱩ ᱵᱟᱸᱠᱩᱲᱟ ᱦᱟᱥᱯᱟᱛᱟᱞ ᱤᱫᱤᱭᱮᱯᱮ᱾" ᱩᱱᱤ ᱩᱯᱨᱩᱢ ᱰᱟᱠᱛᱟᱨ ᱥᱟᱞᱟᱜ ᱞᱩᱵᱤᱱ ᱛᱟᱹᱠᱤᱱ ᱫᱚ ᱴᱮᱠᱥᱤ ᱵᱷᱟᱲᱟ ᱠᱟᱛᱮ ᱞᱚᱜᱚᱱ ᱛᱮ ᱦᱟᱥᱯᱟᱛᱟᱞ ᱠᱚ ᱢᱚᱦᱰᱟᱭᱮᱱᱟ᱾ ᱢᱮᱱᱠᱷᱟᱱ ᱦᱟᱥᱯᱟᱛᱟᱞ ᱫᱷᱟᱹᱵᱤᱡ ᱫᱚ ᱴᱷᱮᱥᱟᱣ ᱫᱚ ᱵᱟᱝ ᱦᱩᱭ ᱞᱮᱱ ᱛᱟᱠᱚᱣᱟ, ᱛᱟᱞᱟ ᱦᱚᱨ ᱨᱮᱜᱮᱭ ᱟᱸᱡᱮᱫ ᱩᱛᱟᱹᱨ ᱮᱱᱟ᱾ ᱰᱟᱠᱛᱟᱨᱮ ᱞᱟᱹᱭ ᱠᱮᱫᱟ, ᱱᱩᱭ ᱯᱮᱥᱟᱨ ᱨᱩᱜᱤ ᱫᱚ ᱱᱚᱝᱠᱟᱱ ᱟᱠᱷᱲᱟ ᱨᱮ ᱵᱟᱝ ᱟᱹᱜᱩ ᱞᱮᱠᱷᱟᱱ ᱚᱥᱚᱢᱚᱭ ᱨᱮ ᱡᱤᱣᱤ ᱫᱚ ᱚᱦᱚ ᱥᱮᱱ ᱠᱚᱜ ᱛᱟᱭᱟ᱾ ᱠᱷᱟᱱ ᱵᱟᱸᱠᱩᱲᱟ ᱦᱟᱥᱯᱟᱛᱟᱞ ᱵᱟᱝ ᱥᱮᱱ ᱠᱟᱛᱮ ᱚᱲᱟᱜ ᱜᱮᱠᱚ ᱨᱩᱣᱟᱹᱲ ᱮᱱᱟ᱾ ᱨᱩᱣᱟᱹᱲ ᱛᱚᱨᱟ ᱚᱡᱷᱟ ᱜᱮ ᱫᱟᱞᱮ ᱞᱟᱹᱜᱤᱫ ᱠᱚ ᱯᱟᱸᱡᱟᱭᱮ ᱠᱟᱱᱟ᱾ ᱢᱮᱱᱠᱷᱟᱱ ᱛᱟᱠ ᱛᱚᱨᱚᱢ ᱧᱮᱞ ᱠᱟᱛᱮ ᱚᱡᱷᱟ ᱢᱟ ᱞᱟᱦᱟ ᱨᱮᱜᱮ ᱟᱭᱟᱜ ᱥᱟᱢᱟᱱ ᱠᱚ ᱜᱩᱴᱭᱟᱹᱣ ᱠᱟᱛᱮᱭ ᱫᱟᱹᱲ ᱛᱟᱵ ᱟᱠᱟᱫᱟ ᱧᱩᱛ ᱧᱩᱛ ᱛᱮᱜᱮ᱾ ᱮᱱ ᱦᱤᱞᱚᱜ ᱫᱚ ᱟᱭᱢᱟ ᱜᱮ ᱵᱚᱛᱚᱨ ᱥᱟᱛᱞᱟᱜ ᱨᱚᱫᱷᱚᱱ ᱛᱟᱠᱚᱣᱟᱜ ᱚᱲᱟᱜ ᱨᱮᱜᱮ ᱠᱚ ᱜᱤᱛᱤᱡ ᱟᱸᱜᱟ ᱠᱮᱫᱟ᱾ ᱯᱤᱸᱰᱟᱹ ᱨᱮ ᱯᱮᱭᱟ ᱵᱩᱲᱦᱤ ᱱᱚᱝᱠᱟ ᱵᱚᱛᱚᱨ ᱥᱟᱛᱞᱟᱜ ᱢᱤᱫ ᱴᱷᱮᱡ ᱠᱚ ᱜᱤᱛᱤᱡ ᱟᱠᱟᱱᱟ, ᱢᱚᱱᱮ ᱦᱩᱭᱩᱜ ᱠᱟᱱᱟ ᱱᱩᱠᱩ ᱫᱚ ᱢᱤᱫ ᱴᱷᱮᱡ ᱜᱮᱠᱚ ᱡᱳᱲᱳᱱ ᱩᱛᱟᱹᱨ ᱟᱠᱟᱱᱟ᱾ ᱢᱤᱫᱴᱟᱝ ᱵᱩᱲᱦᱤ ᱫᱚ ᱫᱤᱱ ᱦᱤᱞᱚᱜ ᱵᱷᱳᱨ ᱠᱷᱚᱱᱮ ᱡᱩᱨᱩᱜᱼᱟ, ᱮᱱ ᱦᱤᱞᱚᱜ ᱫᱚ ᱵᱟᱭ ᱡᱩᱨᱩᱜ ᱠᱟᱱᱟ᱾ ᱨᱮᱭᱟᱲ ᱨᱮᱭᱟᱜ ᱠᱟᱹᱴᱷᱱᱟᱹᱣ ᱥᱟᱦᱟᱣ ᱠᱟᱛᱮ ᱜᱮᱭ ᱟᱸᱜᱟ ᱠᱮᱫᱟ᱾ ᱡᱩᱨᱩᱜ ᱠᱚᱜ ᱜᱮᱭᱟᱭ, ᱢᱮᱱᱠᱷᱟᱱ ᱠᱷᱟᱹᱨᱟᱹᱭ ᱠᱷᱚᱱ ᱜᱩᱸᱰᱟᱹ ᱵᱩᱥᱩᱵ ᱟᱹᱜᱩ ᱫᱚᱢᱮᱭ ᱵᱚᱛᱚᱨᱚᱜ ᱠᱟᱱᱟ᱾ ᱱᱚᱝᱠᱟ ᱵᱚᱛᱚᱨ ᱞᱩᱠᱩᱫ ᱞᱩᱠᱩᱫ ᱠᱟᱛᱮ ᱜᱮ ᱧᱤᱫᱟᱹ ᱫᱚᱠᱚ ᱟᱸᱜᱟ ᱠᱮᱫᱟ᱾ ᱥᱟᱫᱽᱨᱤ ᱟᱡ ᱵᱟ ᱜᱚᱡ ᱠᱟᱛᱮ ᱟᱭᱳ ᱵᱟᱵᱟ ᱚᱲᱟᱜ ᱨᱮ ᱟᱨ ᱡᱟᱶᱟᱭ ᱚᱲᱟᱜ ᱨᱮᱢᱟ ᱦᱮᱸᱜᱮ, ᱟᱛᱳ ᱨᱮᱦᱚᱸ ᱟᱹᱰᱤ ᱢᱟᱨᱟᱝ ᱫᱩᱠ ᱨᱮᱭᱟᱜ ᱰᱩᱸᱰᱨᱩᱜ ᱟᱬᱜᱚᱭᱮᱱᱟ᱾ ᱛᱚᱵᱮ ᱩᱱᱤ ᱵᱚᱸᱜᱟ ᱜᱮ ᱡᱮ ᱥᱟᱫᱽᱨᱤ ᱟᱡ ᱵᱟᱭ ᱡᱚᱢ ᱠᱮᱫᱮᱭᱟ ᱟᱨ ᱥᱟᱫᱽᱨᱤ ᱨᱮᱱ ᱵᱚᱸᱜᱟ ᱡᱮᱭ ᱪᱷᱟᱲᱟᱣ ᱩᱛᱟᱹᱨ ᱮᱱᱟ, ᱱᱚᱣᱟ ᱯᱟᱹᱛᱭᱟᱹᱣ ᱫᱚ ᱟᱭᱢᱟ ᱦᱚᱲᱟᱜ ᱢᱚᱱᱮ ᱨᱮᱜᱮ ᱵᱟᱹᱭᱥᱟᱹᱣ ᱮᱱ ᱨᱮᱦᱚᱸ, ᱯᱮᱲᱟ ᱚᱲᱟᱜ ᱫᱚ ᱵᱷᱟᱸᱜᱚᱲᱚᱜ ᱨᱮᱭᱟᱜ ᱠᱟᱛᱷᱟ ᱜᱮ ᱨᱟᱠᱟᱵ ᱮᱱᱟ᱾ ᱢᱮᱱᱠᱷᱟᱱ ᱢᱤᱫ ᱵᱟᱨ ᱵᱩᱫ ᱟᱹᱠᱤᱞ ᱦᱚᱲᱟᱜ ᱵᱩᱡᱷᱟᱹᱣ ᱥᱩᱡᱷᱟᱹᱣ ᱠᱟᱛᱮ ᱯᱮᱲᱟ ᱚᱲᱟᱜ ᱫᱚ ᱟᱨᱦᱚᱸ ᱡᱳᱨᱳᱱ ᱨᱩᱣᱟᱹᱲ ᱮᱱ ᱜᱮᱭᱟ᱾ ᱯᱮᱲᱟ ᱚᱲᱟᱜ ᱨᱟᱹᱯᱩᱫ ᱦᱚᱪᱚᱜ ᱱᱚᱣᱟ ᱥᱟᱱᱟ ᱫᱚ ᱨᱚᱫᱷᱚᱱᱟᱜ ᱢᱚᱱᱮ ᱨᱮᱦᱚᱸ ᱵᱟᱝ ᱛᱟᱦᱮᱸ ᱠᱟᱱᱟ᱾ ᱚᱱᱟᱛᱮ ᱢᱤᱫ ᱫᱤᱱ ᱥᱟᱫᱽᱨᱤ ᱚᱨ ᱚᱨ ᱨᱟᱦᱟ ᱛᱮᱭ ᱢᱮᱛᱟᱭ ᱠᱟᱱᱟ, "ᱮ ᱜᱳ, ᱵᱟᱲᱟᱭ ᱟᱠᱟᱫᱟᱹᱧ, ᱜᱤᱫᱽᱨᱟᱹ ᱵᱟᱝ ᱠᱚ ᱦᱩᱭᱩᱜ ᱠᱟᱱᱛᱮ ᱟᱢ ᱪᱮᱛᱟᱱ ᱱᱚᱣᱟ ᱥᱚᱝᱥᱟᱨ ᱨᱮ ᱟᱹᱰᱤ ᱱᱟᱦᱟᱪᱟᱨ ᱪᱟᱞᱟᱣ ᱟᱠᱟᱱᱟ᱾ ᱟᱵᱚ ᱚᱲᱟᱜ ᱨᱮᱱ ᱦᱚᱸ ᱤᱧᱟᱹᱜ ᱢᱚᱱᱮ ᱵᱤᱨᱩᱫᱷ ᱠᱚ ᱠᱟᱹᱢᱤ ᱟᱠᱟᱫᱟ, ᱤᱧ ᱦᱚᱸ ᱵᱟᱹᱧ ᱢᱮᱱ ᱫᱟᱲᱮ ᱠᱟᱣᱫᱟ᱾ ᱥᱤᱧ ᱧᱤᱫᱟᱹ ᱫᱩᱠ ᱥᱮᱸᱜᱮᱞ ᱛᱮ ᱡᱤᱣᱤ ᱠᱚ ᱟᱛᱟᱨ ᱟᱠᱟᱫ ᱛᱟᱢᱟ᱾ ᱥᱟᱹᱨᱤᱜᱮ, ᱡᱤᱣᱤ ᱫᱚ ᱵᱤᱪᱷᱚᱠ ᱪᱟᱵᱟ ᱞᱮᱱ ᱛᱟᱢᱟ, ᱱᱚᱣᱟ ᱫᱚ ᱤᱧ ᱦᱚᱸᱧ ᱩᱢᱟᱹᱱ ᱟᱠᱟᱫᱟ᱾ ᱱᱩᱱ ᱫᱤᱱ ᱛᱟᱭᱚᱢ ᱤᱧᱟᱹᱜ ᱚᱱᱛᱚᱨ ᱨᱮᱭᱟᱜ ᱫᱩᱠ ᱡᱮ ᱢᱤᱫ ᱦᱚᱲᱮ ᱵᱩᱡᱽ ᱛᱤᱭᱳᱜ ᱠᱮᱫᱟ, ᱱᱚᱣᱟ ᱵᱩᱡᱽ ᱠᱟᱛᱮ ᱥᱟᱫᱽᱨᱤ ᱫᱚ ᱦᱩᱠ ᱦᱩᱠᱮ ᱨᱟᱜ ᱜᱚᱫ ᱠᱮᱫᱟ᱾ ᱨᱚᱫᱷᱚᱱᱮ ᱢᱮᱱ ᱠᱮᱫᱟ, "ᱵᱟᱝ, ᱵᱟᱝ, ᱟᱫᱚ ᱟᱞᱚᱢ ᱨᱟᱜᱟ ᱜᱳ, ᱟᱞᱚᱢ ᱨᱟᱜᱟ, ᱟᱫᱚ ᱵᱟᱝ᱾ ᱱᱚᱜᱼᱚᱭ ᱟᱞᱟᱠ ᱡᱟᱹᱲᱤ ᱵᱟᱡᱽ ᱞᱮᱠᱟ ᱟᱢᱟᱜ ᱛᱤ ᱥᱟᱵ ᱠᱟᱛᱮ ᱠᱟᱛᱷᱟᱧ ᱮᱢᱟᱢ ᱠᱟᱱᱟ, ᱜᱤᱫᱽᱨᱟᱹ ᱠᱚ ᱦᱳᱭᱳᱜ ᱟᱨ ᱵᱟᱝ ᱠᱚ ᱦᱳᱭᱳᱜ, ᱚᱱᱟᱛᱮ ᱢᱟᱹᱱᱢᱤ ᱡᱤᱣᱤ ᱨᱮᱭᱟᱜ ᱫᱩᱞᱟᱹᱲ ᱫᱚ ᱪᱟᱜ ᱞᱟᱝ ᱛᱚᱯᱟᱜᱟ᱾ ᱟᱢ ᱦᱚᱸ ᱱᱚᱣᱟ ᱞᱟᱹᱜᱤᱫ ᱛᱮ ᱦᱚᱲᱢᱚ ᱠᱷᱚᱱ ᱡᱤᱣᱤ ᱫᱚ ᱪᱟᱜ ᱮᱢ ᱚᱨ ᱩᱰᱩᱠᱟ᱾ ᱟᱫᱚ ᱤᱧ ᱢᱟ ᱵᱟᱝ ᱜᱮ, ᱚᱠᱚᱭ ᱦᱚᱸ ᱟᱢ ᱪᱮᱛᱟᱱ ᱱᱚᱣᱟ ᱞᱟᱹᱭᱛᱮ ᱫᱩᱠ ᱫᱚ ᱵᱟᱹᱧ ᱮᱢ ᱦᱚᱪᱚ ᱟᱠᱚᱣᱟ᱾ ᱪᱤᱨᱚᱫᱤᱱ ᱥᱮᱫᱟᱭ ᱞᱮᱠᱟᱜᱤᱧ ᱫᱩᱞᱟᱹᱲ ᱢᱮᱭᱟ, ᱢᱮᱱᱠᱷᱟᱱ ᱟᱢ ᱦᱚᱸ ᱥᱮᱫᱟᱭ ᱞᱮᱠᱟᱢ ᱫᱩᱞᱟᱹᱲᱤᱧᱟ ᱛᱚ?" ᱱᱚᱣᱟ ᱜᱷᱚᱴᱚᱱᱟ ᱦᱚᱛᱮᱡ ᱛᱮ ᱢᱤᱫᱴᱟᱝ ᱡᱤᱣᱤ ᱪᱟᱞᱟᱣ ᱟᱠᱟᱱᱟ᱾ ᱟᱫᱚ ᱵᱟᱹᱧ ᱠᱷᱚᱡᱚᱜᱼᱟ ᱟᱨᱦᱚᱸ ᱢᱤᱫᱴᱟᱝ ᱥᱚᱜᱷᱚᱨ, ᱥᱚᱨᱚᱞ, ᱢᱚᱡᱽ ᱢᱟᱹᱱᱢᱤᱭᱟᱜ ᱡᱤᱣᱤ ᱪᱟᱞᱟᱣ ᱦᱚᱪᱚᱣᱟᱱ᱾ ᱱᱚᱣᱟ ᱠᱟᱛᱷᱟ ᱟᱢᱟᱜ ᱢᱚᱱᱮ ᱨᱮ ᱨᱮᱵᱮᱫ ᱛᱟᱦᱮᱱᱟ ᱛᱚ? ᱯᱮᱦᱞᱟᱝ ᱥᱟᱺᱦᱤᱡ ᱥᱟᱫᱽᱨᱤᱭᱟᱜ ᱞᱩᱴᱤᱨᱮ ᱨᱟᱹᱥᱠᱟᱹ ᱧᱮᱞᱮᱱ ᱛᱟᱭᱱᱚᱢ ᱨᱚᱫᱷᱚᱱᱟᱜ ᱫᱩᱞᱟᱹᱲ ᱟᱨ ᱨᱟᱹᱥᱠᱟᱹ ᱰᱟᱹᱰᱤ ᱨᱮᱭᱟᱜ ᱫᱟᱜ ᱟᱨ ᱟᱡ ᱵᱟᱵᱟ ᱫᱤᱥᱟᱹ ᱠᱟᱛᱮ ᱫᱩᱠ ᱰᱟᱹᱰᱤ ᱨᱮᱭᱟᱜ ᱫᱟᱜ ᱜᱷᱟᱱᱴᱟ ᱢᱮᱥᱟ ᱠᱟᱛᱮ ᱵᱟᱨ ᱴᱷᱚᱯ ᱢᱮᱫ ᱫᱟᱜ ᱥᱟᱫᱽᱨᱤᱭᱟᱜ ᱡᱚᱦᱟ ᱪᱮᱛᱟᱱ ᱛᱮ ᱜᱩᱲᱜᱟᱹᱣ ᱧᱩᱨᱮᱱᱟ᱾ ᱧᱮᱞ ᱠᱟᱛᱮ ᱥᱩᱞᱩᱠ ᱥᱩᱥᱛᱤ ᱨᱮᱭᱟᱜ ᱢᱤᱫ ᱰᱷᱚᱠ ᱩᱞᱤ ᱫᱟᱜ ᱩᱫ ᱠᱟᱛᱮ ᱢᱮᱫ ᱫᱟᱜ ᱡᱚᱫ ᱞᱟᱹᱜᱤᱫ ᱨᱚᱫᱷᱚᱱ ᱵᱟᱹᱵᱩᱣᱟᱜ ᱛᱤ ᱫᱚ ᱵᱟᱹᱭ ᱵᱟᱹᱭ ᱛᱮ ᱥᱟᱫᱽᱨᱤᱭᱟᱜ ᱡᱚᱦᱟ ᱥᱮᱫ ᱥᱩᱨ ᱪᱟᱞᱟᱣ ᱮᱱᱟ᱾